ᱡᱚᱦᱟᱨ, ᱤᱧ ᱠᱩᱠᱩᱢᱚᱱᱤ ᱦᱮᱢᱵᱨᱚᱢ᱾ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱴᱨᱟᱭᱤᱵᱽ ᱴᱤᱵᱷᱤ ᱨᱮᱱᱟᱜ ᱱᱚᱣᱟ ᱠᱷᱚᱵᱚᱨ ᱟᱠᱷᱲᱟ ᱨᱮ᱾ ᱱᱤᱛ ᱵᱚᱱ ᱧᱮᱞ ᱠᱟᱜ ᱞᱮᱜᱮ ᱛᱮᱦᱮᱧᱟᱜ ᱥᱟᱢᱮᱞᱟᱭ ᱠᱷᱚᱵᱚᱨ ᱠᱚ᱾ ᱥᱤᱡᱤᱳ ᱠᱚᱢᱯᱞᱮᱠᱥ ᱥᱟᱢᱟᱝ ᱨᱮ ᱴᱤᱮᱢᱥᱤ ᱨᱮᱱ ᱟᱹᱜᱩᱣᱟᱱ ᱠᱚ ᱵᱤᱨᱳᱫᱷ ᱠᱚ ᱥᱚᱫᱚᱨᱮᱫ ᱠᱟᱱᱟ᱾ ᱩᱱᱠᱩᱣᱟᱜ ᱞᱟᱹᱭ ᱡᱮ ᱵᱤᱡᱮᱯᱤ ᱨᱮᱱ ᱢᱟᱨᱟᱝ ᱟᱹᱜᱩᱣᱟᱱ ᱥᱩᱵᱷᱮᱱᱫᱩ ᱚᱫᱷᱤᱠᱟᱨᱤ ᱱᱟᱨᱚᱫᱟ ᱥᱟᱨᱚᱫᱟ ᱞᱮᱠᱟᱱ ᱟᱹᱰᱤᱜᱟᱱ ᱠᱳᱢᱯᱟᱱᱤ ᱨᱮᱱᱟᱜ ᱴᱟᱠᱟᱭ ᱦᱟᱛᱟᱣ ᱟᱠᱟᱫᱟ, ᱢᱮᱱᱠᱷᱟᱱ ᱮᱱᱛᱮ ᱨᱮᱦᱚᱸ ᱥᱤᱵᱤᱟᱭ ᱪᱮᱛᱟᱱ ᱨᱮ ᱡᱟᱦᱟᱱ ᱠᱟᱨᱣᱟᱭ ᱵᱟᱝ ᱦᱩᱭᱩᱜ ᱠᱟᱱᱟ, ᱥᱟᱶᱛᱮ ᱥᱤᱵᱤᱟᱭ ᱟᱨ ᱤᱰᱤ ᱦᱚᱸ ᱵᱟᱝ ᱠᱚ ᱦᱚᱦᱚᱣᱟᱭ ᱠᱟᱱᱟ᱾ ᱟᱨ ᱱᱚᱣᱟ ᱵᱟᱵᱚᱛ ᱛᱮᱜᱮ ᱛᱮᱦᱮᱧ ᱱᱚᱣᱟ ᱵᱤᱨᱳᱫᱷ ᱥᱚᱫᱚᱨ ᱠᱟᱹᱢᱤ ᱦᱚᱨᱟ ᱨᱮᱱᱟᱜ ᱪᱤᱛᱟᱹᱨ ᱫᱤᱱᱦᱟᱴᱟ ᱥᱟᱶᱛᱮ ᱥᱤᱡᱤᱳ ᱠᱚᱢᱯᱞᱮᱠᱥ ᱥᱟᱢᱟᱝ ᱨᱮᱦᱚᱸ ᱧᱮᱞ ᱟᱠᱟᱱᱟ, ᱡᱟᱦᱟᱸ ᱨᱮ ᱟᱹᱰᱤ ᱟᱭᱢᱟ, ᱢᱮᱱᱫᱚ ᱥᱟᱭ ᱜᱮᱥᱟᱭ ᱴᱤᱮᱢᱥᱤ ᱨᱮᱱ ᱠᱟᱹᱢᱤᱭᱟᱹ ᱠᱚ ᱥᱚᱦᱚᱨ ᱥᱮᱴᱮᱨ ᱨᱮ ᱢᱮᱱᱟᱜ ᱟᱠᱟᱫ ᱠᱚᱣᱟ᱾ বিভিন্ন নেতৃত্ব আমি অনেক অনেক ᱱᱚᱣᱟ ᱵᱟᱵᱚᱛ ᱛᱮ ᱟᱨᱚ ᱡᱟᱹᱥᱛᱤ ᱥᱟᱺᱦᱤᱡ ᱟᱯᱰᱮᱴ ᱵᱟᱰᱟᱭ ᱞᱟᱹᱜᱤᱫ ᱛᱮ ᱤᱧ ᱥᱟᱞᱟᱜ ᱱᱤᱛ ᱯᱷᱳᱱ ᱠᱚᱞ ᱨᱮ ᱡᱚᱯᱲᱟᱣ ᱢᱮᱱᱟᱜ ᱟᱠᱟᱫᱮᱭᱟ ᱨᱟᱡᱤᱵ ᱫᱚᱛᱛᱚ᱾ রাজীব দা, এই মুহূর্তে সিজিও কমপ্লেক্সের পরিস্থিতি কেমন রয়েছে? সিজিও কমপ্লেক্সের সামনে তৃণমূল কংগ্রেস যুব সংগঠন এবং তৃণমূল কংগ্রেসের ছাত্র পরিষদ সংগঠন, তারা ছাত্র সংগঠন, তারা বিক্ষোভ দেখাচ্ছেন এবং সেই বিক্ষোভে এসছেন বাবুল সুপ্রিয়, এসছেন সায়নী ঘোষ এসছেন এবং কুণাল ঘোষ এসছেন। এরকম ওরা আজকে যেটা ওদের দাবি যে শুভেন্দু ঘোষ সব থেকে বেশি লাভবান হয়েছে সারদা কেসে। তুমি জানো যে কয়েকদিন আগে সারদার যিনি কর্তা সুদীপ্ত সেন, তিনি আদালতে থেকে বেরোবার সময় যে অভিযোগ করেছিলেন সুদীপ্ত, যে শুভেন্দু অধিকারী, তার বিরুদ্ধে অভিযোগ করা হয়েছে, করেছেন আদালতের কাছে, কিন্তু শুভেন্দুর বিরুদ্ধে কোনো ব্যবস্থা নেওয়া হচ্ছে না। সেই নিয়েই আজকে কিন্তু তৃণমূল আন্দোলন শুরু করলো। আজকে মূলত কলকাতার সিজিও কমপ্লেক্সের সামনে, ঠিক হলদিয়া এবং কাঁথি, শুভেন্দুর বাড়ির কাছাকাছি এই তিনটি জায়গায় মূলত আজকে তারা বিক্ষোভ সমাবেশ করছে এবং আগামীকাল যেন রাজ্যপালের কাছে ব্রাত্য বসুর নেতৃত্বে ডেপুটেশন দেওয়া হবে শুভেন্দুর বিরুদ্ধে যে অভিযোগগুলো হয়েছে, যে তাদের একটাই দাবি, শুভেন্দুকে গ্রেপ্তার করতে হবে এবং কারণ শুভেন্দুই সারদা কেসে সব থেকে লাভবান হয়েছে এবং তাকে যে সিবিআই এবং ইডিকে রাজনৈতিকভাবে ব্যবহার করা হচ্ছে এমনই অভিযোগ, কেন্দ্রীয় সরকার মানে হ্যারাসমেন্ট করছেন তৃণমূল নেতাদের, এই অভিযোগ বারবার করে তারা তুলছে। এবং সেই প্রেক্ষিতে তারা আজকে এই আন্দোলন, বিক্ষোভ সমাবেশ করেছে, প্রত্যেকটি জায়গায় এই বিক্ষোভ সমাবেশ হচ্ছে। কুকুমনি। ᱫᱷᱚᱱᱱᱚᱵᱟᱫ ᱛᱳᱢᱟᱭ ᱨᱟᱡᱤᱵ ᱫᱟ᱾ ᱟᱵᱚ ᱡᱟᱦᱟᱸ ᱞᱮᱠᱟ ᱵᱚᱱ ᱵᱟᱰᱟᱭ ᱠᱮᱜᱼᱟ ᱡᱮ ᱵᱤᱡᱮᱯᱤ ᱨᱮᱱ ᱢᱟᱨᱟᱝ ᱟᱹᱜᱩᱣᱟᱹᱱ ᱥᱩᱵᱷᱮᱱᱫᱩ ᱚᱫᱷᱤᱠᱟᱨᱤ ᱪᱮᱛᱟᱱ ᱨᱮ ᱱᱟᱨᱚᱫᱟ ᱥᱟᱨᱚᱫᱟ ᱞᱮᱠᱟᱱ ᱠᱳᱢᱯᱟᱱᱤ ᱠᱷᱚᱱ ᱴᱟᱠᱟ ᱦᱟᱛᱟᱣ ᱨᱮᱱᱟᱜ ᱟᱯᱷᱚᱫ ᱢᱮᱱᱟᱜ ᱟᱠᱟᱫᱟ᱾ ᱢᱮᱱᱠᱷᱟᱱ ᱮᱱᱛᱮ ᱨᱮᱦᱚᱸ ᱩᱱᱤ ᱫᱚ ᱥᱤᱵᱤᱟᱭ ᱥᱮ ᱤᱰᱤ ᱵᱟᱝ ᱠᱚ ᱛᱚᱞᱚᱵᱮ ᱠᱟᱱᱟ᱾ ᱟᱨ ᱚᱱᱟᱜᱮ ᱨᱟᱹᱜᱤ ᱟᱹᱲᱤᱥ ᱛᱮ ᱛᱮᱦᱮᱧ ᱯᱮᱭᱟ ᱡᱟᱭᱜᱟ ᱨᱮ ᱴᱤᱮᱢᱥᱤ ᱨᱮᱱ ᱟᱹᱜᱩᱣᱟᱱ ᱠᱚ ᱟᱠᱚᱣᱟᱜ ᱵᱤᱨᱳᱫᱷ ᱥᱚᱫᱚᱨ ᱠᱟᱹᱢᱤ ᱦᱚᱨᱟ ᱛᱚᱸᱜᱮ ᱠᱚ ᱫᱚᱦᱚ ᱟᱠᱟᱫᱟ᱾ ᱚᱱᱟ ᱠᱚ ᱢᱩᱫᱽᱨᱮ ᱟᱵᱚ ᱥᱤᱡᱮ ᱠᱚᱢᱯᱞᱮᱠᱥ ᱨᱮᱱᱟᱜ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱡᱟᱦᱟᱸ ᱨᱮ ᱥᱟᱭ ᱠᱮ ᱥᱟᱭ ᱦᱚᱲ ᱥᱮᱴᱮᱨ ᱨᱮ ᱢᱮᱱᱟᱜ ᱟᱠᱟᱫ ᱠᱚᱣᱟ᱾ ᱩᱱᱠᱩᱣᱟᱜ ᱢᱤᱫᱴᱟᱝ ᱜᱮ ᱠᱩᱠᱞᱤ, ᱡᱟᱦᱟᱸᱭ ᱵᱤᱡᱮᱯᱤ ᱯᱟᱨᱴᱤ ᱨᱮᱱ ᱵᱟᱝ ᱠᱟᱱᱟ ᱠᱚ, ᱩᱱᱠᱩ ᱜᱮ ᱥᱩᱢᱩᱝ ᱥᱤᱵᱤᱟᱭ ᱥᱮ ᱤᱰᱤ ᱠᱚ ᱛᱚᱞᱚᱵᱮᱫ ᱠᱚᱣᱟ, ᱢᱮᱱᱠᱷᱟᱱ ᱡᱟᱦᱟᱸᱭ ᱵᱤᱡᱮᱯᱤ ᱨᱮᱱ ᱟᱹᱜᱩᱣᱟᱱ ᱠᱟᱱᱟ ᱠᱚ, ᱩᱱᱠᱩ ᱫᱚ ᱱᱤᱛ ᱦᱟᱹᱵᱤᱡ ᱛᱮ ᱥᱤᱵᱤᱟᱭ ᱥᱮ ᱤᱰᱤ ᱵᱟᱝ ᱠᱚ ᱛᱚᱞᱚᱵᱮᱫ ᱠᱚᱣᱟ᱾ ᱟᱨ ᱚᱱᱟ ᱥᱟᱶᱛᱮ ᱩᱱᱠᱩ ᱫᱚ ᱥᱩᱵᱮᱱᱫᱩ ᱚᱫᱷᱤᱠᱟᱨᱤ ᱪᱮᱛᱟᱱ ᱨᱮ ᱠᱚᱰᱨᱟ ᱢᱟᱪᱷᱟ ᱮᱠᱥᱚᱱ ᱦᱟᱛᱟᱣ ᱥᱟᱶᱛᱮ ᱩᱱᱤ ᱮᱨᱮᱥᱴ ᱨᱮᱱᱟᱜ ᱠᱟᱛᱷᱟ ᱦᱚᱸᱠᱚ ᱞᱟᱹᱭ ᱟᱠᱟᱫᱟ᱾ তথা বর্তমানে